ᱱᱤᱛᱚᱜ ᱫᱚ ᱱᱤᱭᱟᱹ ᱪᱤᱛᱟᱹᱨ ᱨᱮᱧ ᱩᱫᱩᱜ ᱥᱚᱫᱚᱨ ᱠᱟᱜ ᱵᱚᱱᱟ ᱥᱮᱧ ᱞᱟᱹᱭ ᱥᱚᱫᱚᱨ ᱠᱟᱜ ᱵᱚᱱᱟ᱾ ᱱᱤᱛᱚᱜ ᱫᱚ ᱱᱟᱹᱭ ᱵᱟᱵᱚᱫ ᱛᱮᱵᱚᱱ ᱜᱟᱞᱢᱟᱨᱟᱣᱟ᱾ ᱛᱟᱦᱞᱮ ᱯᱟᱹᱦᱤᱞ ᱫᱚᱵᱚᱱ ᱧᱮᱞᱟ ᱡᱮ ᱱᱟᱹᱭ ᱚᱠᱟᱴᱟᱜ ᱠᱚ ᱢᱮᱛᱟᱜ ᱠᱟᱱᱟ᱾ ᱛᱟᱦᱞᱮ ᱦᱟᱱᱮ ᱩᱥᱩᱞ ᱵᱩᱨᱩ ᱠᱷᱚᱡ ᱡᱟᱦᱟᱸ ᱫᱚ ᱫᱟᱜ ᱥᱮ ᱨᱤᱢᱤᱞ ᱫᱟᱜ ᱥᱮ ᱟᱨᱮᱞ ᱫᱟᱜ ᱞᱮ ᱠᱟᱛᱮ ᱢᱚᱦᱚᱱᱟ ᱫᱷᱟᱹᱨᱤ ᱫᱟᱜ ᱟᱹᱛᱩ ᱪᱟᱞᱟᱜ ᱠᱟᱱ ᱥᱚᱨᱟᱱ ᱰᱟᱹᱦᱤ ᱛᱟᱞᱟᱛᱮ, ᱚᱱᱟ ᱜᱮᱠᱚ ᱢᱮᱛᱟᱜ ᱠᱟᱱᱟ ᱱᱟᱹᱭ ᱫᱚ᱾ ᱢᱟᱱᱮ ᱟᱡᱛᱮ ᱫᱷᱟᱹᱨᱛᱤ ᱨᱮᱭᱟᱜ ᱴᱟᱱᱛᱮ ᱵᱩᱨᱩ ᱱᱟᱠᱷᱟ ᱠᱷᱚᱡ ᱫᱚᱨᱭᱟ ᱱᱟᱠᱷᱟ ᱥᱮᱡ ᱥᱮ ᱫᱚᱨᱭᱟ ᱨᱮᱱᱟᱜ ᱢᱚᱦᱚᱱᱟ ᱦᱟᱹᱨᱤᱡ ᱡᱮ ᱫᱟᱜ ᱟᱡᱛᱮ ᱟᱹᱛᱩ ᱪᱟᱞᱟᱜ ᱠᱟᱱᱟ ᱫᱷᱟᱹᱨᱛᱤ ᱨᱮᱭᱟᱜ ᱴᱟᱱᱛᱮ, ᱚᱱᱟᱜᱮ ᱱᱟᱹᱭ ᱠᱚ ᱢᱮᱛᱟᱜ ᱠᱟᱱᱟ᱾ ᱛᱟᱦᱞᱮ ᱱᱟᱹᱭ ᱨᱮᱭᱟᱜ ᱯᱟᱭᱟᱱ ᱢᱮᱱᱟᱜᱼᱟ᱾ ᱚᱱᱟ ᱯᱟᱭᱟᱱ ᱞᱮᱠᱟᱛᱮ ᱱᱟᱹᱭ ᱫᱚ ᱯᱮ ᱨᱚᱠᱚᱢ ᱯᱟᱭᱟᱜ ᱛᱮᱠᱚ, ᱥᱮ ᱯᱮ ᱨᱚᱠᱚᱢ ᱯᱟᱭᱟᱜ ᱛᱮᱵᱚ ᱦᱟᱹᱴᱤᱧ ᱟᱠᱟᱫᱟ᱾ ᱯᱟᱹᱦᱤᱞ ᱯᱟᱭᱟᱜ ᱫᱚ ᱦᱩᱭᱩᱜ ᱠᱟᱱᱟ ᱵᱩᱨᱩ ᱯᱟᱭᱟᱜ, ᱟᱵᱟᱨ ᱪᱟᱪᱳ ᱯᱟᱭᱟᱜ, ᱚᱱᱠᱟ ᱦᱚᱸᱠᱚ ᱢᱮᱛᱟᱜᱼᱟ᱾ ᱫᱚᱥᱟᱨᱟᱜ ᱫᱚᱠᱚ ᱢᱮᱛᱟᱜ ᱠᱟᱱᱟ ᱪᱮᱫ? ᱥᱟᱹᱨᱫᱤ ᱯᱟᱭᱟᱜ ᱥᱮ ᱛᱟᱞᱟ ᱯᱟᱭᱟᱜ ᱠᱚ ᱢᱮᱛᱟᱜ ᱠᱟᱱᱟ᱾ ᱛᱮᱥᱟᱨᱟᱜ ᱫᱚ ᱦᱩᱭᱩᱜ ᱠᱟᱱᱟ ᱪᱮᱫ? ᱥᱚᱨᱟᱱ ᱰᱟᱹᱦᱤ ᱯᱟᱭᱟᱜ ᱠᱚ ᱢᱮᱛᱟᱜᱼᱟ, ᱰᱟᱹᱰᱩ ᱰᱷᱤᱯ ᱯᱟᱭᱟᱜ ᱠᱚ ᱢᱮᱛᱟᱜᱼᱟ, ᱟᱵᱟᱨ ᱜᱩᱸᱜᱩᱫ ᱯᱟᱭᱟᱜ ᱦᱚᱸᱠᱚ ᱢᱮᱛᱟᱜᱼᱟ᱾ ᱛᱟᱦᱞᱮ ᱟᱵᱚ ᱫᱚ ᱱᱚᱝᱠᱟ ᱵᱚᱱ ᱧᱮᱞᱟ ᱡᱮ ᱯᱟᱹᱦᱤᱞᱟᱜ ᱫᱚ ᱦᱩᱭᱩᱜ ᱠᱟᱱᱟ ᱵᱩᱨᱩ ᱯᱟᱭᱟᱜ, ᱫᱚᱥᱟᱨᱟᱜ ᱥᱟᱹᱨᱫᱤ ᱯᱟᱭᱟᱜ, ᱛᱮᱥᱟᱨᱟᱜ ᱫᱚ ᱜᱩᱸᱜᱩᱫ ᱯᱟᱭᱟᱜ᱾ ᱛᱟᱦᱞᱮ ᱯᱟᱹᱦᱤᱞ ᱨᱮ ᱪᱮᱫ ᱵᱚᱱ ᱧᱮᱞ ᱮᱫᱟ? ᱵᱩᱨᱩ ᱯᱟᱭᱟᱜ᱾ ᱛᱟᱦᱞᱮ ᱵᱩᱨᱩ ᱯᱟᱭᱟᱜ ᱫᱚ ᱚᱠᱟᱴᱟᱜ ᱠᱚ ᱢᱮᱛᱟᱜ ᱠᱟᱱᱟ? ᱵᱩᱨᱩ ᱟᱨ ᱴᱚᱸᱰᱟᱝ ᱴᱟᱺᱰᱤ ᱨᱮ ᱵᱩᱥᱟᱹᱲ ᱟᱠᱟᱱ ᱥᱚᱨᱟᱱ ᱰᱟᱹᱦᱤ ᱞᱟᱦᱟ ᱫᱷᱟᱹᱵᱤᱡ ᱦᱮᱲ ᱟᱨ ᱜᱮᱢᱮᱨ ᱠᱟᱹᱢᱤᱛᱮ ᱩᱢᱡᱷᱟᱹᱣ ᱡᱳᱨᱟᱱ ᱵᱚᱦᱮᱞ ᱯᱟᱭᱟᱫ ᱜᱮ ᱵᱩᱨᱩ ᱯᱟᱭᱟᱫ ᱠᱚ ᱢᱮᱛᱟᱜᱼᱟ᱾ ᱚᱱᱟ ᱫᱚ ᱛᱤᱱᱟᱹᱜ ᱥᱟᱺᱜᱤᱧ ᱢᱮᱱᱟᱜ ᱠᱟᱫᱟ? ᱦᱟᱱᱮ ᱡᱮ ᱦᱮᱢᱟᱞ ᱵᱩᱨᱩ ᱨᱮᱱᱟᱜ ᱜᱚᱝᱜᱳᱛᱨᱤ ᱜᱳᱢᱩᱠᱷ ᱠᱷᱚᱡ ᱟᱵᱚ ᱜᱟᱝ ᱱᱟᱹᱭ ᱦᱟᱹᱨᱤᱡ ᱫᱚ ᱦᱩᱭᱩᱜ ᱠᱟᱱᱟ ᱱᱟᱹᱭᱟᱜ ᱵᱩᱨᱩ ᱯᱟᱭᱟᱫ ᱥᱮ ᱪᱟᱪᱳ ᱯᱟᱭᱟᱫ᱾ ᱫᱚᱥᱟᱨᱟᱜ ᱫᱚ ᱪᱮᱫ ᱵᱚᱱ ᱟᱹᱜᱩᱭᱮᱫᱟ? ᱫᱚᱥᱟᱨᱟᱜ ᱫᱚᱵᱚᱱ ᱢᱮᱱᱫᱟ ᱥᱟᱹᱨᱫᱤ ᱯᱟᱭᱟᱫ ᱥᱮ ᱛᱟᱞᱟ ᱯᱟᱭᱟᱫ᱾ ᱚᱱᱟ ᱨᱮᱫᱚ ᱚᱠᱟᱴᱟᱜ ᱠᱟᱱᱟ? ᱥᱚᱨᱟᱱ ᱰᱟᱹᱦᱤ ᱠᱷᱚᱱ, ᱚᱨᱛᱷᱟᱛ ᱱᱚᱣᱟ ᱫᱚ ᱥᱚᱨᱟᱱ ᱰᱟᱹᱦᱤ ᱨᱮ ᱦᱮᱡ ᱮᱱᱟ ᱜᱟᱝ ᱱᱟᱹᱭ ᱫᱷᱟᱹᱨᱤᱡ᱾ ᱛᱟᱦᱞᱮ ᱚᱱᱟ ᱥᱚᱨᱟᱱ ᱰᱟᱹᱦᱤ ᱪᱮᱛᱟᱱ ᱵᱚᱦᱮᱞ ᱠᱟᱹᱢᱤ ᱩᱢᱡᱷᱟᱹᱣ ᱜᱩᱴ ᱛᱮ ᱢᱮᱱ ᱜᱟᱱᱚᱜᱼᱟ, ᱱᱟᱥᱮ ᱵᱟᱹᱭ ᱵᱟᱹᱭ ᱛᱮ ᱚᱱᱟ ᱛᱟᱞᱢᱟ ᱯᱟᱭᱟᱜ ᱵᱚᱦᱮᱞ ᱪᱟᱞᱟᱜᱼᱟ᱾ ᱚᱱᱟ ᱠᱚ ᱢᱮᱛᱟᱜ ᱠᱟᱱᱟ ᱛᱟᱞᱢᱟ ᱯᱟᱭᱟᱫ ᱥᱮ ᱥᱟᱹᱨᱫᱤ ᱯᱟᱭᱟᱫ ᱫᱚ᱾ ᱚᱱᱟ ᱫᱚ ᱚᱠᱟ ᱠᱷᱚᱱ ᱚᱠᱟ ᱦᱟᱹᱨᱤᱡ ᱵᱚᱱ ᱧᱮᱞ ᱧᱟᱢᱟ? ᱱᱤᱭᱟᱹ ᱫᱚ ᱱᱚᱜᱼᱚ ᱱᱚᱰᱮ ᱵᱚᱱ ᱧᱮᱞ ᱮᱫᱟ ᱫᱷᱩᱞᱤᱭᱟᱹᱱ, ᱚᱨᱛᱷᱟᱛ ᱚᱱᱟ ᱜᱟᱝ ᱠᱷᱚᱱ, ᱚᱨᱛᱷᱟᱛ ᱦᱚᱨᱤᱫᱽᱫᱟᱨ ᱨᱮᱱᱟᱜ ᱚᱱᱟ ᱴᱚᱴᱷᱟ ᱠᱷᱚᱱ